ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱫᱩᱞᱟᱹᱲ ᱥᱤᱠᱲᱤ ᱛᱚᱯᱟᱜᱚᱜ ᱠᱟᱱ ᱥᱟᱠᱟᱢ ᱚᱲᱮᱡ ᱛᱟᱞᱟᱛᱮ ᱪᱷᱟᱯᱟᱰᱟᱜ ᱠᱟᱱ ᱪᱚᱞᱚᱱ ᱪᱤᱛᱟᱹᱨ ᱨᱤᱞᱤᱡᱽ ᱞᱟᱹᱜᱤᱫᱚᱜ ᱠᱟᱱᱟ᱾ ᱛᱚᱲᱮ ᱥᱩᱛᱟᱹᱢ ᱛᱮ ᱛᱚᱞ ᱢᱤᱫᱚᱜ ᱢᱤᱫ ᱠᱚᱲᱟ ᱢᱤᱫ ᱠᱩᱲᱤ ᱡᱩᱨᱤ ᱛᱚᱱᱚᱞ ᱥᱟᱹᱜᱩᱱ ᱵᱟᱯᱞᱟ ᱛᱤᱱᱟᱹᱜ ᱨᱟᱹᱥᱠᱟᱹ ᱟᱱᱟᱜ, ᱚᱱᱟ ᱥᱟᱶ ᱥᱚᱸᱜᱮᱛᱮ ᱵᱟᱨ ᱜᱷᱟᱨᱚᱸᱡᱽ, ᱚᱱᱟᱠᱤᱱ ᱜᱷᱟᱨᱚᱸᱡᱽ ᱨᱮ ᱡᱚᱯᱲᱟᱣ ᱢᱮᱱᱟᱜ ᱠᱚ ᱯᱮᱲᱟ ᱯᱟᱹᱨᱵᱷᱟᱹ ᱟᱨ ᱵᱟᱨ ᱟᱹᱛᱩ ᱨᱮᱱ ᱢᱟᱹᱡᱷᱤ ᱵᱟᱵᱟ ᱠᱤᱱᱟᱜ ᱥᱟᱹᱜᱟᱹᱭ ᱦᱚᱸ ᱛᱚᱞᱚᱜᱚᱜ ᱠᱟᱱᱟ᱾ ᱡᱩᱨᱤ ᱯᱟᱹᱨᱤ ᱛᱟᱞᱟᱨᱮ ᱫᱩᱯᱩᱞᱟᱹᱲ ᱟᱨ ᱥᱩᱞᱩᱠ ᱛᱟᱦᱮᱱ ᱵᱷᱩᱨ ᱠᱩᱥᱤ ᱨᱟᱹᱥᱠᱟᱹᱣᱟᱱ ᱜᱷᱟᱨᱚᱸᱡᱽ ᱜᱮ ᱛᱟᱦᱮᱱᱟ᱾ ᱢᱮᱱᱠᱷᱟᱱ ᱫᱩᱯᱩᱞᱟᱹᱲ ᱟᱨ ᱥᱩᱯᱩᱞᱩᱠ ᱛᱚᱱᱚᱞ ᱛᱟᱞᱟᱨᱮ ᱤᱸᱫᱤᱫ ᱟᱨ ᱥᱮ ᱦᱤᱨᱚᱢ ᱥᱤᱠᱤᱲ ᱵᱚᱞᱚ ᱞᱮᱱᱠᱷᱟᱱ ᱠᱟᱛᱷᱟ ᱨᱮᱠᱚ ᱢᱮᱱ ᱟᱠᱟᱫ, ᱮᱛᱠᱟ ᱥᱤᱠᱤᱲ ᱠᱷᱚᱱ ᱦᱚᱸ ᱦᱤᱨᱚᱢ ᱥᱤᱠᱤᱲ ᱫᱚ ᱡᱟᱹᱥᱛᱤ ᱵᱟᱵᱟᱛᱟ᱾ ᱚᱱᱠᱟ ᱞᱮᱠᱟᱜᱮ ᱫᱩᱯᱩᱞᱟᱹᱲ ᱟᱨ ᱥᱩᱯᱩᱞᱩᱠ ᱛᱚᱱᱚᱞ ᱛᱟᱞᱟᱨᱮ ᱤᱸᱫᱤᱫ ᱵᱚᱞᱚ ᱞᱮᱱᱠᱷᱟᱱ ᱫᱟᱹᱫ ᱜᱷᱟᱣ ᱞᱮᱠᱟᱱᱟᱜ ᱠᱟᱱᱟ, ᱛᱤᱱᱟᱹᱜ ᱮᱢ ᱜᱟᱹᱫᱩᱨᱟ ᱩᱱᱟᱹᱜ ᱜᱮ ᱯᱟᱥᱱᱟᱣ ᱪᱟᱞᱟᱜᱼᱟ᱾ ᱫᱟᱨᱟᱭ ᱠᱟᱱ 16 ᱰᱤᱥᱮᱢᱵᱚᱨ 2022 ᱛᱟᱹᱨᱤᱠᱷ ᱡᱷᱟᱲᱠᱷᱚᱸᱰ ᱨᱮᱱᱟᱜ ᱰᱩᱢᱠᱟᱹ ᱡᱮᱞᱟ ᱨᱮᱱᱟᱜ ᱰᱩᱢᱠᱟᱹ ᱢᱤᱱᱤ ᱟᱢᱵᱟᱨ ᱦᱚᱞ ᱨᱮ ᱥᱟᱠᱟᱢ ᱚᱲᱮᱡ ᱯᱷᱤᱞᱢ ᱨᱤᱞᱤᱡᱽ ᱞᱟᱹᱜᱤᱫᱚᱜ ᱠᱟᱱᱟ᱾ ᱫᱩᱯᱩᱞᱟᱹᱲ ᱟᱨ ᱥᱩᱯᱩᱞᱩᱠ ᱛᱚᱱᱚᱞ ᱡᱩᱨᱤ ᱯᱟᱹᱨᱤ ᱛᱟᱞᱟᱨᱮ ᱪᱮᱫ ᱚᱱᱠᱟᱱ ᱦᱤᱥᱟᱹ ᱥᱩᱭᱟᱹ ᱦᱚᱨ ᱵᱷᱟᱹᱨᱰᱩ ᱵᱚᱞᱚᱭᱮᱱ ᱛᱮ ᱥᱟᱠᱟᱢ ᱚᱲᱮᱡ ᱦᱟᱹᱵᱤᱡ ᱠᱟᱛᱷᱟ ᱞᱟᱦᱟ ᱪᱟᱞᱟᱣ ᱮᱱᱟ? ᱯᱩᱨᱟᱹ ᱠᱟᱹᱦᱱᱤ ᱵᱟᱰᱟᱭ ᱞᱟᱹᱜᱤᱫ ᱫᱮᱞᱟ ᱵᱚᱱ ᱰᱩᱢᱠᱟᱹ ᱢᱤᱱᱤ ᱟᱢᱵᱟᱨ ᱥᱤᱱᱮᱢᱟ ᱦᱚᱞ ᱨᱮ ᱱᱚᱰᱟ ᱟᱠᱟᱫ ᱢᱟᱹᱦᱤᱛ ᱨᱮ ᱵᱩᱴᱟᱹ ᱟᱠᱟᱫ ᱦᱚᱞ ᱧᱮᱞ ᱟᱨ ᱵᱚᱱ ᱵᱟᱰᱟᱭ ᱞᱮᱜᱮ᱾ ᱥᱟᱠᱟᱢ ᱚᱲᱮᱡ ᱯᱷᱤᱞᱢ ᱨᱮᱱᱟᱜ ᱢᱤᱫ ᱡᱷᱚᱞᱚᱠ ᱵᱚᱱ ᱧᱮᱞ ᱜᱚᱫ ᱞᱮᱜᱮ᱾ ᱟᱫᱚ ᱥᱳᱱᱟᱢᱚᱛᱤ ᱵᱤᱴᱤ ᱫᱚ ᱛᱤᱥ ᱵᱮᱱ ᱴᱷᱟᱶ ᱠᱟᱭᱟ? ᱢᱟᱥᱮ, ᱵᱟᱯᱞᱟ ᱩᱢᱮᱨ ᱫᱚ ᱵᱟᱭ ᱦᱩᱭᱱᱟ? ᱩᱞ ᱠᱩᱭᱩ ᱠᱩᱭᱩ, ᱥᱳᱱᱟ ᱫᱤᱫᱤ, ᱟᱢ ᱡᱮ ᱚᱠᱟ ᱥᱮᱫ? ᱦᱟᱱᱛᱮ᱾ ᱟᱹᱭᱠᱟᱹᱜ ᱠᱟᱱᱟ ᱤᱧ ᱫᱟᱫᱟ ᱵᱟᱭ ᱡᱟᱹᱯᱤᱫ ᱦᱚᱪᱚᱣᱟᱢ ᱠᱟᱱᱟ᱾ ᱮᱸᱫᱟ ᱵᱤᱴᱤ, ᱵᱟᱹᱦᱩ ᱫᱚ ᱫᱟᱠᱟ ᱪᱮᱫᱟᱜ ᱵᱮᱱ ᱟᱹᱲᱤᱡ ᱦᱚᱪᱚᱭᱮᱫᱮᱭᱟ? ᱢᱟᱥᱮ, ᱰᱮᱠᱪᱤ ᱞᱟᱹᱴᱩ ᱜᱮᱭᱟ᱾ ᱦᱮᱸᱫᱟ ᱜᱚ, ᱦᱤᱞᱤᱭᱮ ᱦᱮᱡ ᱮᱱ ᱠᱷᱟᱱ ᱫᱚ ᱵᱚᱞᱮ ᱦᱚᱯᱚᱱ ᱮᱨᱟ ᱫᱚᱢ ᱦᱤᱲᱤᱧ ᱠᱟᱜ ᱞᱤᱧᱟ᱾ ᱫᱟᱜ ᱟᱞᱚ ᱵᱮᱱ ᱞᱩ ᱦᱚᱪᱚᱣᱟᱭᱟ, ᱛᱷᱟᱹᱨᱤ ᱵᱟᱹᱴᱤ ᱟᱞᱚ ᱵᱮᱱ ᱢᱟᱸᱡᱟᱣ ᱦᱚᱪᱚᱣᱟᱭᱟ, ᱫᱟᱠᱟ ᱟᱞᱚ ᱵᱮᱱ ᱟᱹᱲᱤᱡ ᱦᱚᱪᱚᱣᱟᱭᱟ, ᱜᱷᱟᱨᱚᱸᱡᱽ ᱫᱚ ᱪᱤᱠᱟᱹᱛᱮᱭ ᱥᱟᱢᱵᱲᱟᱣ ᱛᱟᱭᱟ? ᱟᱢ ᱫᱚ ᱵᱚᱞᱮ ᱜᱚᱜᱚ ᱨᱮᱱ ᱫᱩᱞᱟᱹᱲ ᱵᱤᱴᱤ᱾ ᱟᱨ ᱟᱵᱮᱱ ᱫᱚ ᱤᱧ ᱨᱮᱱ ᱫᱩᱞᱟᱹᱲ ᱵᱤᱴᱤ᱾ ᱪᱟᱜ ᱪᱚ ᱫᱩᱞᱟᱹᱲ ᱠᱷᱟᱱᱮ ᱜᱷᱩᱲᱤ ᱟᱢ ᱜᱤᱧ ᱫᱤᱥᱟᱹ ᱢᱮᱭᱟ᱾ ᱧᱤᱫᱟᱹᱧ ᱡᱟᱹᱯᱤᱫ ᱠᱩᱠᱢᱩ ᱨᱮᱦᱚᱸ ᱟᱢ ᱜᱤᱧ ᱧᱟᱢ ᱢᱮᱭᱟ᱾ ᱪᱟᱜ ᱪᱚ ᱫᱩᱞᱟᱹᱲ ᱠᱷᱟᱱᱮ ᱜᱷᱩᱲᱤ ᱟᱢ ᱜᱤᱧ ᱫᱤᱥᱟᱹ ᱢᱮᱭᱟ᱾ ᱧᱤᱫᱟᱹᱧ ᱡᱟᱹᱯᱤᱫ ᱠᱩᱠᱢᱩ ᱨᱮᱦᱚᱸ ᱟᱢ ᱜᱤᱧ ᱧᱟᱢ ᱢᱮᱭᱟ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱳᱜᱮ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾